ᱥᱮᱫᱟᱭ ᱨᱮᱭᱟᱜ ᱞᱮᱠ ᱱᱮᱢᱟᱪᱟᱨ ᱢᱟᱱᱟᱣ ᱠᱟᱛᱮ ᱜᱮ ᱥᱚᱦᱨᱟᱭ ᱯᱚᱨᱚᱵᱽ ᱠᱚ ᱢᱟᱱᱟᱣ ᱠᱮᱫᱟ ᱥᱟᱱᱛᱟᱲ ᱜᱟᱛᱟᱠ ᱨᱮᱱ ᱦᱚᱲ ᱠᱚ᱾ ᱟᱨ ᱱᱚᱝᱠᱟᱱᱟᱜ ᱪᱤᱛᱟᱹᱨ ᱧᱮᱞ ᱧᱟᱢ ᱟᱠᱟᱱᱟ ᱡᱷᱟᱲᱜᱨᱟᱢ ᱦᱚᱱᱚᱛ ᱱᱚᱭᱟᱜᱨᱟᱢ ᱵᱞᱚᱠ ᱨᱮᱭᱟᱜ ᱡᱚᱲᱠᱟ ᱟᱹᱛᱩ ᱨᱮ, ᱡᱟᱦᱟᱸ ᱥᱚᱦᱨᱟᱭ ᱯᱚᱨᱚᱵᱽ ᱠᱚ ᱢᱟᱱᱟᱣᱮᱫ ᱠᱟᱱ᱾ ᱟᱨ ᱚᱱᱟ ᱨᱮᱭᱟᱜ ᱛᱮᱦᱮᱧ ᱫᱚ ᱦᱩᱭᱩᱜᱚᱜ ᱠᱟᱱᱟ ᱠᱷᱩᱱᱴᱟᱹᱣ ᱢᱟᱦᱟ᱾ ᱢᱮᱱᱫᱚ ᱚᱸᱰᱮ ᱫᱚ ᱟᱹᱛᱩ ᱨᱮᱱ ᱦᱚᱲ ᱫᱚ ᱟᱹᱰᱤ ᱨᱟᱹᱥᱠᱟᱹ ᱥᱟᱞᱟᱜ ᱠᱚ ᱮᱱᱮᱡ ᱥᱮᱨᱮᱧ ᱠᱟᱱᱟ᱾ ᱥᱟᱶᱛᱮ ᱟᱹᱛᱩ ᱨᱮᱱ ᱰᱟᱝᱨᱟ ᱠᱚᱦᱚᱸ ᱠᱷᱩᱱᱴᱟᱹᱣᱮᱫ ᱠᱚᱣᱟ ᱠᱚ᱾ ᱢᱮᱱᱫᱚ ᱥᱚᱦᱨᱟᱭ ᱯᱚᱨᱚᱵᱽ ᱫᱚ ᱡᱚᱛᱚ ᱠᱷᱚᱱᱟᱜ ᱢᱟᱨᱟᱝ ᱯᱚᱨᱚᱵᱽ ᱠᱟᱱᱟ᱾ ᱢᱮᱱᱫᱚ ᱦᱟᱹᱛᱤ ᱥᱟᱞᱟᱜ ᱠᱚ ᱛᱩᱞᱩᱡᱟ ᱱᱚᱣᱟ ᱥᱚᱦᱨᱟᱭ ᱯᱚᱨᱚᱵᱽ᱾ ᱟᱹᱫᱤᱵᱟᱹᱥᱤ ᱠᱚᱣᱟᱜ ᱨᱤᱛᱤ ᱨᱮᱣᱟᱡᱽ ᱯᱟᱸᱡᱟ ᱠᱟᱛᱮᱫ ᱜᱮ ᱡᱟᱦᱟᱸ ᱡᱟᱣ ᱥᱮᱨᱢᱟ ᱠᱚ ᱥᱚᱨᱦᱟᱭᱚᱜ ᱠᱟᱱᱟ ᱥᱟᱱᱛᱟᱲ ᱜᱟᱛᱟᱠ ᱨᱮᱱ ᱦᱚᱲ ᱠᱚ, ᱱᱤᱭᱟᱹ ᱥᱮᱨᱢᱟ ᱦᱚᱸ ᱠᱟᱹᱞᱤ ᱯᱩᱡᱟᱹ ᱛᱟᱭᱚᱢ ᱩᱱᱠᱩ ᱫᱚ ᱥᱚᱨᱦᱟᱭᱚᱜ ᱠᱟᱱᱟ ᱠᱚ᱾ ᱥᱚᱦᱨᱟᱭ ᱯᱚᱨᱚᱵᱽ ᱫᱚ ᱵᱟᱝᱢᱟ ᱥᱟᱱᱛᱟᱲ ᱦᱚᱲ ᱠᱚᱣᱟᱜ ᱟᱹᱰᱤ ᱢᱟᱨᱟᱝ ᱯᱚᱨᱚᱵᱽ ᱠᱟᱱᱟ, ᱚᱱᱟᱛᱮ ᱦᱟᱹᱛᱤ ᱥᱟᱶ ᱦᱚᱸᱠᱚ ᱛᱩᱞᱩᱡ ᱟᱠᱟᱫᱟ᱾ ᱚᱱᱟ ᱥᱚᱦᱨᱟᱭ ᱯᱚᱨᱚᱵᱽ ᱨᱮᱫᱚ ᱡᱟᱦᱟᱸ ᱛᱤᱱᱟᱹᱜ ᱩᱱᱠᱩ ᱨᱮᱱ ᱯᱮᱲᱟ ᱯᱚᱨᱵᱷᱩ ᱠᱚ ᱛᱟᱦᱮᱱᱟ, ᱥᱟᱱᱟᱢ ᱠᱚᱠᱚ ᱱᱮᱣᱛᱟ ᱵᱟᱨᱛᱤ ᱠᱚᱣᱟ᱾ ᱥᱚᱦᱨᱟᱭ ᱯᱚᱨᱚᱵᱽ ᱨᱮᱫᱚ ᱵᱟᱝᱢᱟ ᱢᱚᱬᱮ ᱥᱤᱧ ᱢᱚᱬᱮ ᱧᱤᱫᱟᱹ ᱩᱱᱠᱩ ᱜᱩᱵᱩᱰ ᱜᱩᱵᱩᱰ ᱠᱚ ᱮᱱᱮᱡ ᱥᱮᱨᱮᱧ ᱟᱸᱜᱟᱭᱟ᱾ ᱵᱷᱮᱜᱟᱨ ᱵᱷᱮᱜᱟᱨ ᱟᱛᱳ ᱴᱚᱞᱟ ᱠᱷᱚᱱ ᱥᱮᱴᱮᱨ ᱟᱠᱟᱱ ᱱᱮᱣᱛᱟ ᱯᱮᱲᱟ ᱠᱚᱦᱚᱸ ᱚᱱᱟ ᱟᱛᱳ ᱨᱮᱱ ᱦᱚᱲ ᱥᱟᱶ ᱮᱱᱮᱡ ᱥᱮᱨᱮᱧ ᱛᱮᱠᱚ ᱢᱟᱛᱟᱣ ᱠᱚᱜᱼᱟ᱾ ᱡᱟᱣ ᱥᱮᱨᱢᱟ ᱜᱮ ᱟᱛᱳ ᱨᱮᱱ ᱥᱟᱱᱛᱟᱲ ᱦᱚᱲ ᱫᱚ ᱨᱟᱹᱥᱠᱟᱹ ᱨᱚᱢᱚᱡᱽ ᱛᱟᱞᱟᱛᱮ ᱥᱚᱦᱨᱟᱭ ᱯᱚᱨᱚᱵᱽ ᱠᱚ ᱢᱟᱱᱟᱣᱮᱫ ᱠᱟᱱᱛᱮ ᱟᱹᱰᱤ ᱨᱟᱹᱥᱠᱟᱹ ᱜᱮᱠᱚ ᱥᱚᱫᱚᱨᱮᱫ ᱠᱟᱱᱟ᱾ ᱱᱤᱭᱟᱹ ᱥᱮᱨᱢᱟ ᱦᱚᱸ ᱧᱮᱞ ᱮᱱᱟ ᱡᱷᱟᱲᱜᱨᱟᱢ ᱦᱚᱱᱚᱛ ᱱᱚᱭᱟᱜᱨᱟᱢ ᱵᱞᱚᱠ ᱨᱮᱭᱟᱜ ᱡᱚᱨᱠᱟ ᱟᱛᱳ ᱨᱮ ᱟᱹᱰᱤ ᱨᱟᱹᱥᱠᱟᱹ ᱥᱟᱞᱟᱜ ᱥᱚᱦᱨᱟᱭ ᱯᱚᱨᱚᱵᱽ ᱠᱚ ᱢᱟᱱᱟᱣᱮᱫ ᱠᱟᱱᱟ᱾ ᱯᱩᱭᱞᱩ ᱦᱤᱞᱳᱜ ᱫᱚ ᱛᱟᱦᱮᱸ ᱠᱟᱱᱟ ᱩᱢ ᱢᱟᱦᱟ, ᱫᱚᱥᱟᱨ ᱦᱤᱞᱳᱜ ᱫᱚ ᱵᱚᱸᱜᱟᱱ ᱢᱟᱦᱟ, ᱛᱤᱦᱤᱧ ᱫᱚ ᱵᱟᱝᱢᱟ ᱠᱷᱩᱱᱴᱟᱹᱣ ᱢᱟᱦᱟ ᱠᱟᱱ ᱛᱟᱠᱚᱣᱟ᱾ ᱚᱱᱟᱛᱮ ᱟᱛᱳ ᱴᱚᱞᱟ ᱨᱮᱭᱟᱜ ᱠᱩᱞᱦᱤ ᱨᱮ ᱡᱟᱦᱟᱸ ᱰᱟᱝᱨᱟ ᱠᱚᱠᱚ ᱛᱚᱞ ᱟᱠᱟᱫ ᱠᱚᱣᱟ, ᱩᱱᱠᱩ ᱠᱚ ᱪᱟᱨᱦᱟᱣᱮᱫ ᱠᱚᱣᱟ᱾ ᱡᱟᱦᱟᱸ ᱚᱲᱟᱜ ᱨᱮᱱ ᱰᱟᱝᱨᱟ ᱠᱟᱱᱟᱭ, ᱚᱱᱟ ᱚᱲᱟᱜ ᱨᱮᱱ ᱛᱤᱨᱞᱟᱹ ᱜᱮ ᱢᱟᱲᱟᱝ ᱨᱮᱫᱚ ᱩᱱᱤ ᱰᱟᱝᱨᱟᱭ ᱪᱤᱢᱟᱹᱣᱲᱟ ᱢᱟᱲᱟᱝ ᱮᱭᱟ᱾ ᱤᱱᱟᱹ ᱛᱟᱭᱚᱢ ᱠᱷᱚᱱ ᱜᱮ ᱟᱛᱳ ᱨᱮᱱ ᱦᱚᱲ ᱡᱩᱢᱞᱟᱹᱭ ᱡᱩᱢᱞᱟᱹᱭ ᱰᱟᱝᱨᱟ ᱪᱟᱨᱦᱟᱣ ᱠᱚ ᱦᱤᱡᱩᱜᱼᱟ᱾ ᱩᱱᱠᱩ ᱫᱚ ᱛᱩᱢᱫᱟᱜ, ᱴᱟᱢᱟᱠ, ᱨᱮᱜᱽᱲᱟ, ᱵᱟᱱᱟᱢ, ᱡᱷᱟᱭ, ᱠᱚᱨᱛᱟᱞ ᱮᱢᱟᱱ ᱠᱚᱠᱚ ᱟᱹᱜᱩᱭᱟ᱾ ᱪᱮᱫ ᱞᱮᱠᱟᱨᱮ ᱩᱱᱤ ᱰᱟᱝᱨᱟ ᱴᱷᱮᱱ ᱠᱚ ᱠᱷᱤᱞᱰᱩᱜᱼᱟ, ᱪᱮᱫ ᱞᱮᱠᱟᱨᱮ ᱩᱱᱤ ᱰᱟᱝᱨᱟ ᱠᱚ ᱪᱮᱨᱮᱡᱮᱭᱟ, ᱚᱱᱟ ᱪᱤᱛᱟᱹᱨ ᱜᱮ ᱵᱟᱝᱢᱟ ᱚᱸᱰᱮ ᱫᱚ ᱧᱮᱞᱚᱜᱼᱟ᱾ ᱠᱷᱩᱱᱴᱟᱹᱣ ᱦᱤᱞᱳᱜ ᱫᱚ ᱵᱟᱝᱢᱟ ᱟᱹᱰᱤ ᱨᱟᱹᱥᱠᱟᱹ ᱥᱟᱞᱟᱜ ᱥᱟᱱᱟᱢ ᱦᱚᱲ ᱠᱚ ᱮᱱᱮᱡ ᱥᱮᱨᱮᱧᱟ᱾ ᱡᱟᱦᱟᱸ ᱛᱤᱱᱟᱹᱜ ᱟᱛᱳ ᱨᱮ ᱠᱚᱲᱟ ᱠᱩᱲᱤ, ᱦᱟᱲᱟᱢ ᱵᱩᱰᱷᱤ ᱢᱮᱱᱟᱜ ᱟᱠᱟᱫ ᱠᱚ, ᱥᱟᱱᱟᱢ ᱠᱚᱜᱮ ᱵᱟᱝᱢᱟ ᱮᱱᱮᱡ ᱥᱮᱨᱮᱧ ᱛᱮᱠᱚ ᱢᱟᱛᱟᱣ ᱠᱚᱜᱼᱟ᱾ ᱦᱮᱸ᱾ এটা আমাদের এই কালী পূজার পরে পরে হয়, আমাদের প্রত্যেক বছরই হয়। এটা গরু বাছুরদের আনন্দ দেওয়ার জন্য, পূজা দেওয়ার জন্য এবং সারা বছরের যে আনন্দ ফুর্তি, একটা কাজ করার পরে তো অনেক ক্লান্ত হওয়ার পরে যেহেতু এক বছরে একবার হয়, সেই জন্যে এই কাশফুলগুলো আর এইগুলো সেটা যাদের সম্পর্কে যাদের চলা হয়, চলে, তাদেরকে এই আনন্দ ফুর্তির জন্যে এই কাশফুলগুলো এই তাদের দেওয়া হয়। দেওয়া হয় এবং সব মানুষের আনন্দ এবং গরু বাছুরদের আনন্দের জন্য পুজোটা করা হয় মূলত আমাদের। মানুষের আনন্দের জন্য এবং গরু বাছুরদের আনন্দের জন্য পুজো। ᱱᱚᱣᱟ ᱠᱟᱛᱷᱟ ᱵᱟᱲᱟᱭᱚᱜ ᱠᱟᱱᱟ, ᱥᱟᱱᱛᱟᱲ ᱦᱚᱲ ᱠᱚᱣᱟᱜ ᱚᱱᱟ ᱥᱚᱦᱨᱟᱭ ᱯᱚᱨᱚᱵᱽ ᱫᱚ ᱥᱮᱨᱢᱟ ᱵᱷᱳᱨ ᱨᱮ ᱢᱤᱫ ᱫᱷᱚᱢ ᱜᱮ ᱦᱩᱭᱩᱜ ᱠᱟᱱᱛᱮ ᱟᱨ ᱱᱤᱭᱟᱹ ᱜᱮ ᱡᱚᱛᱚ ᱠᱷᱚᱱ ᱢᱟᱨᱟᱝ ᱯᱚᱨᱚᱵᱽ ᱞᱮᱠᱟ ᱱᱤᱛ ᱠᱚ ᱞᱮᱠᱷᱟ ᱟᱠᱟᱫ ᱛᱮ ᱥᱟᱱᱟᱢ ᱦᱚᱲ ᱜᱮ ᱥᱚᱦᱨᱟᱭ ᱯᱚᱨᱚᱵᱽ ᱨᱮᱜᱮ ᱠᱚ ᱱᱮᱣᱛᱟ ᱵᱟᱹᱲᱛᱤ ᱠᱚᱣᱟ ᱟᱨ ᱥᱚᱦᱨᱟᱭ ᱯᱚᱨᱚᱵᱽ ᱨᱮᱜᱮ ᱡᱚᱛᱚ ᱠᱷᱚᱱ ᱡᱟᱹᱥᱛᱤ ᱠᱚ ᱨᱟᱹᱥᱠᱟᱹ ᱡᱚᱝᱟᱜᱼᱟ᱾ ᱟᱹᱰᱤ ᱜᱟᱱ ᱦᱚᱲ ᱜᱮ ᱯᱤᱞᱪᱩ ᱨᱟᱥᱟ ᱠᱚ ᱧᱩᱭᱟ, ᱟᱹᱰᱤ ᱜᱟᱱ ᱦᱚᱲ ᱜᱮ ᱮᱱᱮᱡ ᱥᱮᱨᱮᱧ ᱛᱟᱞᱟ ᱛᱮᱠᱚ ᱢᱟᱛᱟᱣ ᱠᱚᱜᱼᱟ, ᱟᱹᱰᱤ ᱜᱟᱱ ᱦᱚᱲ ᱜᱮ ᱛᱩᱢᱫᱟᱜ ᱨᱩ ᱴᱟᱢᱟᱠ ᱨᱩ ᱛᱮᱠᱚ ᱢᱟᱛᱟᱣ ᱠᱚᱜᱼᱟ, ᱟᱹᱰᱤ ᱜᱟᱱ ᱦᱚᱲ ᱜᱮ ᱯᱷᱮᱱᱴᱚᱲ ᱵᱟᱱᱟᱢ ᱟᱛᱮ ᱠᱚ ᱢᱟᱛᱟᱣ ᱠᱚᱜᱼᱟ᱾ ᱟᱛᱳ ᱨᱮᱱ ᱟᱭᱢᱟ ᱦᱚᱲ ᱟᱭᱢᱟ ᱞᱮᱠᱟ ᱠᱟᱛᱮ ᱥᱚᱦᱨᱟᱭ ᱯᱚᱨᱚᱵᱽ ᱨᱮᱫᱚ ᱨᱟᱹᱥᱠᱟᱹ ᱠᱚ ᱥᱚᱫᱚᱨᱟ᱾ প্রথমত এই বাঁধনা পরব আমাদের দীর্ঘদিন ধরে যা দেখে আসছি, এতে প্রথমে 3 দিন আগে দিয়ে চান হয়ে শুদ্ধ হয়ে থাকা হয়। তারপরে গরু বাছুর যেগুলো আছে তাদের পুজো করা হয় এবং তাদের তেল মাখানোর একটা নীতি আছে, হলুদ জল দিয়ে চান করার নীতি আছে, সেই কাজগুলো হয় 3 দিন পরে। আর আজকে আমাদের হচ্ছে সারদি মাহা, 3 দিনের শেষ, মানে মূল উৎসব, যেটা আজকে গরুদেরকে গান বাজনার মাধ্যমে আনন্দ দেওয়া হবে। আর তার সঙ্গে সঙ্গে মানুষও আনন্দ যেন করে। এটা কি প্রতি বছর কালী পুজোর পরেই হয়? প্রতি বছর কালী পুজোর সঙ্গেই হয়। আপনার নাম? আমার নাম মঙ্গলময় মুর্মু। থেকে চলে আসছে আমাদের। আচ্ছা, এখানে কত বছর ধরে চলছে এই উৎসব? এটা পূর্বপুরুষ দিয়ে দেখে আসছি আমরা। ᱱᱚᱣᱟ ᱠᱟᱛᱷᱟ ᱵᱟᱰᱟᱭᱚᱜ ᱠᱟᱱᱟ, ᱟᱹᱜᱤᱞ ᱦᱟᱯᱲᱟᱢ ᱠᱷᱚᱱ ᱡᱟᱦᱟᱸ ᱞᱮᱠᱟ ᱥᱟᱱᱛᱟᱲ ᱦᱚᱲ ᱠᱚ ᱧᱮᱞ ᱟᱹᱜᱩ ᱟᱠᱟᱫᱟ, ᱚᱱᱠᱟ ᱜᱮ ᱵᱟᱝᱢᱟ ᱥᱟᱱᱛᱟᱲ ᱦᱚᱲ ᱫᱚ ᱵᱟᱝᱢᱟ ᱱᱤᱛ ᱨᱮᱦᱚᱸ ᱩᱱᱠᱩᱣᱟᱜ ᱟᱹᱭᱩᱨ ᱰᱟᱦᱟᱨ ᱫᱚ ᱵᱟᱝ ᱠᱚ ᱦᱤᱲᱤᱧ ᱟᱠᱟᱫᱟ᱾ ᱡᱟᱦᱟᱸ ᱞᱮᱠᱟ ᱩᱱᱠᱩ ᱠᱚ ᱟᱹᱭᱩᱨ ᱦᱚᱴᱚ ᱟᱠᱟᱫ ᱠᱚᱣᱟ, ᱴᱷᱤᱠ ᱚᱱᱠᱟ ᱜᱮ ᱠᱟᱹᱢᱤ ᱦᱚᱨᱟ ᱠᱚᱫᱚ ᱠᱚ ᱪᱟᱞᱟᱣᱮᱫ ᱠᱟᱱᱟ᱾ ᱥᱚᱦᱨᱟᱭ ᱯᱚᱨᱚᱵᱽ ᱨᱮᱫᱚ ᱚᱲᱟᱜ ᱨᱮᱱ ᱵᱚᱸᱜᱟ ᱵᱩᱨᱩ ᱠᱚ ᱢᱟᱱᱟᱣ ᱥᱟᱨᱦᱟᱣ ᱠᱚᱣᱟ᱾ ᱡᱟᱦᱟᱸᱭ ᱠᱚ ᱵᱚᱸᱜᱟ ᱵᱩᱨᱩ ᱚᱲᱟᱜ ᱨᱮᱠᱚ ᱫᱮᱵᱟ ᱥᱮᱵᱟ ᱠᱚ ᱠᱟᱱ, ᱩᱱᱠᱩ ᱜᱮ ᱥᱚᱦᱨᱟᱭ ᱯᱚᱨᱚᱵᱽ ᱧᱩᱛᱩᱢ ᱛᱮᱠᱚ ᱵᱚᱸᱜᱟ ᱵᱩᱨᱩ ᱟᱠᱚᱣᱟ, ᱡᱟᱛᱮ ᱩᱱᱠᱩ ᱦᱚᱸ ᱠᱩᱥᱤ ᱨᱟᱹᱥᱠᱟᱹ ᱛᱮ ᱱᱤᱭᱟᱹ ᱥᱚᱦᱨᱟᱭ ᱯᱚᱨᱚᱵᱽ ᱨᱮᱠᱚ ᱛᱟᱦᱮᱱ ᱢᱟ ᱟᱨ ᱜᱷᱟᱨᱚᱸᱡᱽ ᱨᱮᱱ ᱦᱚᱲᱟᱜ ᱦᱚᱸ ᱡᱟᱦᱟᱱ ᱮᱴᱠᱮᱴᱚᱬᱮ ᱟᱞᱚ ᱦᱩᱭᱩᱜ ᱢᱟ, ᱚᱱᱟ ᱠᱚ ᱵᱤᱱᱛᱤ ᱵᱟᱠᱷᱮᱲ ᱛᱟᱞᱟᱛᱮ ᱩᱱᱠᱩ ᱦᱚᱸᱠᱚ ᱵᱚᱸᱜᱟ ᱵᱩᱨᱩ ᱟᱠᱚᱣᱟ᱾ ᱡᱷᱟᱲᱜᱨᱟᱢ ᱠᱷᱚᱱ ᱥᱩᱢᱚᱱ ᱯᱚᱱᱰᱤᱛᱟᱜ ᱨᱤᱯᱳᱨᱴ, ᱴᱨᱟᱭᱤᱵᱽ ᱴᱤᱵᱷᱤ᱾